ᱱᱚᱣᱟ ᱵᱟᱝ ᱠᱟᱱᱟ ᱠᱤ ᱤᱧ ᱵᱟᱹᱧ ᱧᱟᱢ ᱞᱮᱫᱟ, ᱥᱴᱤᱯᱷᱟᱱ ᱫᱟ ᱵᱟᱭ ᱧᱟᱢ ᱞᱮᱫᱟ, ᱥᱮ ᱨᱟᱡᱩ ᱵᱚᱭᱦᱟ ᱵᱟᱭ ᱧᱟᱢ ᱞᱮᱫᱟ, ᱛᱚ ᱟᱞᱮ ᱢᱚᱛᱚ ᱞᱮ ᱛᱤᱸᱜᱩᱜ ᱠᱟᱱᱟ᱾ ᱱᱤᱛ ᱦᱟᱹᱵᱤᱡ ᱟᱭᱢᱟ ᱦᱟᱡᱟᱨᱚ ᱦᱟᱡᱟᱨᱚ ᱢᱮᱱᱟᱜ ᱠᱚᱣᱟ ᱦᱚᱲ ᱚᱱᱠᱟ, ᱡᱟᱦᱟᱸᱭ ᱫᱚ ᱯᱚᱭᱥᱟ ᱵᱟᱠᱚ ᱧᱟᱢ ᱠᱟᱫᱟ ᱚᱸᱰᱮᱱᱟᱜ᱾ ᱡᱚᱦᱟᱨ, ᱡᱚᱦᱟᱨ, ᱡᱚᱛᱚ ᱠᱚ ᱡᱚᱦᱟᱨ, ᱡᱟᱛᱮ ᱵᱚᱭᱦᱟ ᱠᱚ ᱱᱤᱛ ᱱᱚᱣᱟ ᱞᱟᱭᱤᱵᱷ ᱨᱮᱵᱚᱱ ᱦᱤᱡᱩᱜ ᱠᱟᱱᱟ᱾ ᱟᱹᱰᱤ ᱫᱤᱱ ᱯᱚᱨᱮ, ᱯᱟᱥᱮᱡ ᱟᱭᱢᱟ ᱚᱠᱛᱚ ᱦᱩᱭᱱᱟ, 4-5 ᱢᱟᱹᱦᱱᱟᱹ ᱫᱚ ᱦᱩᱭ ᱠᱟᱱ ᱜᱮᱭᱟ ᱡᱟᱹᱱᱤᱡ, 4-5 ᱢᱟᱹᱦᱱᱟᱹ ᱵᱟᱫ ᱞᱟᱭᱤᱵᱷ ᱦᱮᱡ ᱦᱩᱭ ᱠᱟᱱᱟ, ᱟᱭᱢᱟ ᱫᱤᱱ ᱵᱟᱫ᱾ ᱡᱟᱛᱮ ᱜᱮᱵᱚᱱ ᱦᱤᱡᱩᱜ ᱠᱟᱱ ᱡᱚᱛᱚ ᱵᱚᱭᱦᱟ ᱠᱚ, ᱜᱟᱛᱮ ᱠᱚ, ᱡᱚᱛᱚ ᱠᱚᱜᱮ ᱡᱚᱦᱟᱨ ᱢᱟᱨᱟᱝ ᱵᱩᱨᱩ᱾ ᱦᱚᱞᱟ ᱢᱤᱫᱴᱟᱝ ᱵᱷᱤᱰᱤᱭᱳ ᱰᱟᱞᱟᱣ ᱦᱩᱭ ᱞᱮᱱᱟ ᱤᱧᱟᱹᱜ ᱯᱷᱮᱥᱵᱩᱠ ᱨᱮ, ᱛᱮᱦᱮᱧ ᱰᱟᱞᱟᱣ ᱠᱟᱱᱟ, ᱞᱮᱠᱤᱱ ᱥᱳᱥᱟᱞ ᱢᱤᱰᱤᱭᱟ ᱨᱮ ᱦᱚᱞᱟ ᱠᱷᱚᱱ ᱪᱟᱞᱟᱜ ᱠᱟᱱᱟ᱾ ᱟᱨ ᱡᱟᱦᱟᱸ ᱫᱚ ᱦᱤᱧᱡᱽᱞᱟᱹ ᱵᱟᱵᱚᱛ ᱤᱧ ᱠᱟᱛᱷᱟᱭᱮᱫ ᱛᱟᱦᱮᱱᱟ᱾ ᱤᱧ ᱥᱟᱶᱛᱮ ᱟᱨᱦᱚᱸ ᱫᱟᱫᱟ ᱛᱟᱠᱚ ᱠᱚ ᱛᱟᱦᱮᱸ ᱞᱮᱱᱟ, ᱥᱴᱤᱯᱷᱟᱱ ᱫᱟ ᱛᱟᱠᱚ, ᱟᱜᱟᱥᱴᱤᱱ ᱫᱟ ᱛᱟᱠᱚ, ᱨᱟᱡᱩ ᱵᱷᱟᱭ ᱛᱟᱠᱚ᱾ ᱠᱟᱛᱷᱟ ᱛᱟᱦᱮᱸ ᱠᱟᱱᱟ ᱠᱤ ᱦᱤᱧᱡᱽᱞᱟᱹ ᱢᱮᱞᱟ ᱨᱮ ᱱᱚᱣᱟ ᱨᱚᱲ ᱨᱮᱭᱟᱜ ᱱᱚᱵᱚᱛ ᱱᱤᱭᱟᱹ ᱞᱟᱹᱜᱤᱫ ᱦᱮᱡ ᱠᱟᱱᱟ ᱠᱤ ᱮᱭᱥᱮ ᱫᱚ ᱵᱟᱝ ᱠᱟᱱᱟ ᱠᱤ ᱠᱷᱟᱹᱞᱤ ᱤᱧ ᱥᱚᱸᱜᱮ ᱜᱮ ᱱᱚᱣᱟ ᱦᱩᱭᱩᱜ ᱠᱟᱱ ᱥᱮ ᱦᱟᱹᱱᱤ ᱥᱚᱸᱜᱮ ᱜᱮ ᱦᱩᱭᱩᱜ ᱠᱟᱱᱟ᱾ ᱠᱟᱛᱷᱟ ᱫᱚ ᱠᱟᱱᱟ ᱱᱚᱰᱮ ᱫᱚ ᱨᱚᱨᱚᱲ ᱦᱚᱲ ᱵᱟᱹᱱᱩᱜ ᱵᱚᱱᱟ᱾ ᱢᱟᱱᱮ ᱡᱚᱛᱚ ᱦᱚᱲ ᱠᱚ ᱦᱩᱫᱤᱥᱟ ᱠᱤ ᱤᱧᱤᱧ ᱨᱚᱲ ᱞᱮᱠᱷᱟᱡ ᱛᱟᱭᱚᱢ ᱫᱟᱨᱟᱢ ᱤᱧᱟᱹᱜ ᱪᱮᱫ ᱤᱯᱷᱮᱠᱴ ᱯᱟᱲᱟᱜᱼᱟ, ᱤᱧ ᱥᱚᱨᱠᱟᱨᱤ ᱛᱷᱨᱩ ᱡᱟᱦᱟᱱᱟᱜ ᱠᱟᱹᱢᱤᱧ ᱧᱟᱢᱟ ᱥᱮ ᱵᱟᱝ, ᱥᱮ ᱡᱟᱦᱟᱱᱟᱜ ᱨᱮ ᱜᱚᱲᱚ ᱠᱚ ᱤᱢᱟᱹᱧᱟ ᱥᱮ ᱵᱟᱝ ᱯᱨᱚᱥᱟᱥᱚᱱ ᱠᱚ᱾ ᱛᱚ ᱠᱟᱛᱷᱟ ᱫᱚ ᱠᱟᱱᱟ, ᱱᱚᱣᱟ ᱫᱚ ᱵᱷᱮᱜᱟᱨ ᱠᱟᱛᱷᱟ ᱠᱟᱱᱟ, ᱞᱮᱠᱤᱱ ᱟᱢᱨᱮᱱ ᱦᱚᱲ ᱞᱟᱹᱜᱤᱫ ᱨᱚᱲ ᱫᱚ ᱜᱟᱱᱚᱜ ᱜᱮᱭᱟ᱾ ᱩᱱᱠᱩ ᱞᱟᱹᱜᱤᱫ ᱵᱟᱢ ᱨᱚᱲ ᱠᱷᱟᱡ ᱛᱟᱭᱚᱢ ᱫᱟᱨᱟᱢ ᱟᱨᱦᱚᱸ ᱡᱟᱦᱟᱸᱭ ᱥᱚᱸᱜᱮ ᱱᱚᱝᱠᱟ ᱫᱩᱠ ᱛᱟᱠᱞᱤᱯ ᱦᱩᱭᱩᱜ ᱠᱷᱟᱡ ᱚᱠᱚᱭ ᱨᱚᱲᱟ? ᱟᱨ ᱱᱤᱭᱟᱹ ᱫᱚ ᱱᱚᱣᱟ ᱵᱟᱝ ᱠᱟᱱᱟ ᱠᱤ ᱤᱧ ᱵᱟᱹᱧ ᱧᱟᱢ ᱞᱮᱫᱟ, ᱥᱴᱤᱯᱷᱟᱱ ᱫᱟ ᱵᱟᱭ ᱧᱟᱢ ᱞᱮᱫᱟ, ᱥᱮ ᱨᱟᱡᱩ ᱵᱚᱭᱦᱟ ᱵᱟᱭ ᱧᱟᱢ ᱞᱮᱫᱟ, ᱛᱚ ᱟᱞᱮ ᱢᱚᱛᱚ ᱞᱮ ᱛᱤᱸᱜᱩᱜ ᱠᱟᱱᱟ᱾ ᱱᱤᱛ ᱦᱟᱹᱵᱤᱡ ᱟᱭᱢᱟ ᱦᱟᱡᱟᱨᱚ ᱦᱟᱡᱟᱨᱚ ᱢᱮᱱᱟᱜ ᱠᱚᱣᱟ ᱦᱚᱲ ᱚᱱᱠᱟ, ᱡᱟᱦᱟᱸᱭ ᱫᱚ ᱯᱚᱭᱥᱟ ᱵᱟᱠᱚ ᱧᱟᱢ ᱠᱟᱫᱟ ᱚᱸᱰᱮᱱᱟᱜ᱾ ᱟᱨ ᱱᱚᱣᱟ ᱫᱚ ᱮᱛᱚᱦᱚᱵ ᱫᱷᱟᱢ ᱦᱩᱭ ᱠᱟᱱᱟ ᱡᱮ 1 ᱥᱟᱞ ᱦᱩᱭᱱᱟ, ᱞᱮᱠᱤᱱ ᱵᱟᱝ ᱧᱟᱢ ᱠᱟᱱᱟ᱾ ᱟᱨ ᱞᱟᱦᱟᱛᱮ ᱪᱮᱫ ᱠᱟᱜ ᱠᱟᱱ ᱛᱟᱦᱮᱱᱟ ᱡᱚᱛᱚ ᱠᱚ ᱞᱟᱦᱟᱛᱮ, ᱡᱟᱵ 2-3 ᱥᱟᱞ ᱨᱮᱱᱟᱜ ᱞᱟᱦᱟ ᱨᱮᱱᱟᱜ ᱵᱟᱛᱮᱢ ᱢᱮᱱ ᱠᱷᱟᱡ, ᱚᱸᱰᱮ ᱡᱟᱵ ᱯᱨᱳᱜᱨᱟᱢ ᱦᱩᱭᱩᱜ ᱠᱟᱱ ᱛᱟᱦᱮᱱᱟ, ᱛᱚ ᱩᱱ ᱜᱷᱟᱹᱲᱤᱡ ᱫᱚ hand to hand cash payment ᱦᱩᱭᱩᱜ ᱠᱟᱱ ᱛᱟᱦᱮᱱᱟ᱾ ᱚᱱᱟ ᱵᱟᱫ ᱫᱚ 2 ᱵᱚᱪᱷᱚᱨ ᱫᱚ 2022 ᱟᱨ 2023 ᱫᱚ ᱚᱱᱞᱟᱭᱤᱱ ᱯᱮᱢᱮᱱᱴ ᱦᱩᱭ ᱠᱟᱱᱟ, ᱞᱟᱜᱽᱵᱷᱟᱜᱽ 2 ᱢᱟᱹᱦᱱᱟᱹ ᱦᱟᱹᱵᱤᱡ ᱛᱮ ᱮᱢ ᱦᱩᱭ ᱠᱟᱱᱟ᱾ ᱱᱚᱣᱟ ᱫᱚᱢ ᱫᱚ ᱟᱹᱰᱤ ᱡᱟᱹᱥᱛᱤᱭᱮᱱᱟ, ᱞᱟᱢᱵᱟᱭᱮᱱᱟ᱾ ᱚᱱᱟᱛᱮ ᱠᱟᱛᱷᱟ ᱫᱚ ᱠᱟᱱᱟ ᱠᱤ ᱥᱤᱨᱯ ᱤᱧᱟᱹᱜ, ᱚᱱᱮᱧ ᱢᱮᱱ ᱠᱮᱫ ᱞᱮᱠᱟ, ᱤᱧᱟᱹᱜ ᱠᱟᱛᱷᱟ ᱢᱚᱛᱚ ᱵᱟᱝ ᱠᱟᱱᱟ, ᱵᱟᱨ ᱯᱮ ᱦᱚᱲᱟᱜ ᱠᱟᱛᱷᱟ ᱵᱟᱝ ᱠᱟᱱᱟ᱾ ᱟᱢ ᱯᱮ ᱡᱮᱥᱮ ᱵᱟᱦᱨᱮ ᱨᱮᱵᱚᱱ ᱧᱮᱞ ᱫᱟᱲᱮᱭᱟᱜᱼᱟ, ᱡᱟᱦᱟᱸᱭ ᱠᱚ ᱚᱸᱰᱮ ᱨᱮᱜᱩᱞᱟᱨ ᱯᱮ ᱦᱤᱡᱩᱜ ᱥᱮᱱ ᱯᱮ ᱵᱟᱰᱟᱭᱟ ᱥᱤᱸᱡᱽᱞᱟ ᱢᱮᱞᱟ ᱵᱟᱨᱮᱛᱮ, ᱵᱟᱦᱨᱮ ᱨᱮ ᱡᱮ ᱯᱨᱳᱜᱨᱟᱢ ᱦᱩᱭᱩᱜ ᱠᱟᱱᱟ, ᱚᱸᱰᱮ ᱡᱮ ᱟᱹᱫᱤᱵᱟᱹᱥᱤ ᱡᱚᱱᱡᱟᱛᱤ ᱞᱳᱠ ᱠᱟᱞᱟ ᱥᱚᱝᱥᱠᱨᱤᱛᱤ ᱫᱚᱞ ᱠᱚ ᱦᱤᱡᱩᱜ ᱠᱟᱱᱟ, ᱩᱱᱠᱩ ᱚᱱᱟ ᱨᱮᱠᱚ ᱯᱟᱨᱴᱤᱥᱤᱯᱮᱴ ᱫᱟ᱾ ᱩᱱᱠᱩ ᱞᱟᱜᱽᱵᱷᱟᱜᱽ ᱢᱤᱫ ᱴᱤᱢ ᱨᱮ 15-20 ᱦᱚᱲ ᱠᱚ ᱛᱟᱦᱮᱱᱟ᱾ ᱟᱞᱟᱜᱽ ᱟᱞᱟᱜᱽ ᱡᱤᱞᱟ ᱠᱷᱚᱡ ᱠᱚ ᱦᱤᱡᱩᱜ ᱠᱟᱱᱟ ᱩᱱᱠᱩ, ᱚᱴᱳ ᱵᱷᱟᱲᱟ ᱠᱟᱛᱮ, ᱴᱮᱠᱟᱨ ᱵᱷᱟᱲᱟ ᱠᱟᱛᱮ᱾ ᱟᱨ ᱩᱱᱠᱩ ᱵᱩᱡᱽ ᱢᱮ ᱯᱚᱭᱥᱟ ᱵᱟᱢ ᱮᱢᱟᱭᱟ, ᱛᱚ ᱵᱩᱡᱽ ᱢᱮ ᱚᱠᱟᱨᱮᱭ ᱧᱟᱢᱟ? ᱟᱹᱰᱤ ᱩᱢᱤᱫ ᱠᱟᱛᱮ, ᱪᱚᱞᱚ ᱢᱚᱡᱽ ᱯᱨᱳᱜᱨᱟᱢ, ᱢᱚᱡᱽ ᱤᱧ ᱯᱟᱨᱴᱤᱥᱤᱯᱮᱴ, ᱵᱷᱟᱜᱽ ᱤᱧ ᱦᱟᱛᱟᱣ ᱠᱷᱟᱡ, ᱡᱟᱜᱮ ᱡᱟᱦᱟᱱᱟᱜ ᱜᱚᱲᱚᱧ ᱧᱟᱢᱟ, ᱥᱮ ᱚᱱᱟ ᱵᱟᱫ ᱟᱜᱟᱨ ᱯᱷᱟᱥᱴ, ᱥᱮᱠᱮᱱᱰ, ᱛᱷᱟᱨᱰ ᱤᱧ ᱦᱤᱡᱩᱜ ᱠᱟᱱ ᱠᱷᱟᱡ ᱛᱷᱚᱲᱟ ᱞᱟᱹᱴᱩ ᱜᱚᱲᱚᱧ ᱧᱟᱢ ᱫᱟᱲᱮᱭᱟᱜᱼᱟ ᱱᱚᱰᱮ ᱠᱷᱚᱡ᱾ ᱠᱚᱭ ᱦᱚᱸ ᱞᱟᱡᱽᱢᱤ ᱜᱮᱭᱟ, ᱣᱟᱡᱤᱵ ᱠᱟᱱᱟ ᱠᱤ ᱮᱥᱮ ᱛᱷᱚᱲᱮ ᱠᱟᱱᱟ ᱠᱤ ᱱᱚᱣᱟ ᱯᱩᱨᱟᱹ ᱯᱨᱳᱜᱨᱟᱢ ᱯᱷᱨᱤ ᱛᱮ ᱦᱩᱭᱩᱜ ᱠᱟᱱᱟ᱾ ᱟᱜᱟᱨ ᱯᱩᱨᱟᱹ ᱯᱷᱨᱤ ᱛᱮ ᱦᱩᱭᱩᱜ ᱠᱟᱱ ᱠᱷᱟᱡ ᱢᱤᱫᱴᱮᱱ ᱟᱵᱚ ᱵᱚᱱ ᱦᱩᱫᱤᱥ ᱠᱮᱭᱟ, ᱪᱚᱞᱚ, ᱱᱚᱰᱮ ᱡᱟᱦᱟᱱᱟᱜ ᱯᱚᱭᱥᱟ ᱵᱟᱝ ᱧᱟᱢᱚᱜ ᱠᱟᱱᱟ, ᱟᱯᱱᱟᱨ ᱨᱟᱹᱥᱠᱟᱹ ᱛᱮ ᱥᱮ ᱟᱯᱱᱟᱨ ᱡᱟᱛᱮ ᱫᱟᱲᱮ ᱜᱚᱲᱚ ᱢᱮᱱᱟᱜ ᱚᱱᱟ ᱦᱤᱥᱟᱹᱵ ᱛᱮᱵᱚᱱ ᱠᱟᱹᱢᱤᱭ ᱢᱟ ᱟᱨ ᱱᱚᱣᱟ ᱦᱤᱸᱡᱽᱞᱟ ᱢᱮᱞᱟ ᱢᱚᱡᱽ ᱛᱮᱵᱚᱱ ᱯᱟᱨᱚᱢᱟ᱾ ᱟᱨ ᱢᱤᱫ ᱵᱟᱨ ᱠᱚᱢᱮᱱᱴ ᱤᱧ ᱯᱟᱲᱦᱟᱣᱮᱫ ᱛᱟᱦᱮᱱᱟ, ᱤᱭᱩᱴᱤᱭᱩᱵ ᱨᱮ ᱤᱧ ᱦᱚᱸᱧ ᱪᱟᱞᱟᱣ ᱞᱮᱱᱟ, ᱧᱮᱞᱮᱫ ᱛᱟᱦᱮᱱᱟᱹᱧ, ᱚᱱᱟ ᱨᱮ ᱠᱩᱪ ᱠᱩᱪ ᱠᱚ ᱚᱞ ᱠᱟᱫᱟ, ᱦᱤᱸᱡᱽᱞᱟᱹ ᱢᱮᱞᱟ ᱵᱟᱝ ᱦᱩᱭᱩᱜ ᱫᱚᱨᱠᱟᱨ, ᱤᱭᱟᱹ ᱫᱚ ᱫᱚᱨᱠᱟᱨ᱾ ᱛᱚ ᱠᱟᱛᱷᱟ ᱫᱚ ᱠᱟᱱᱟ ᱠᱤ ᱤᱧ ᱫᱚ ᱚᱠᱚᱭ ᱦᱚᱸ ᱵᱟᱝ ᱠᱟᱹᱱᱟᱹᱧ ᱥᱮ ᱟᱞᱮ ᱫᱚ ᱚᱠᱚᱭ ᱦᱚᱸ ᱵᱟᱝ ᱠᱟᱱᱟᱞᱮ ᱦᱤᱸᱡᱽᱞᱟᱹ ᱢᱮᱞᱟ ᱨᱚᱠᱟᱣ ᱠᱚᱫᱚ᱾ ᱦᱤᱸᱡᱽᱞᱟ ᱢᱮᱞᱟ ᱠᱷᱩᱫ ᱢᱮ ᱮᱠ ᱮᱥᱟ ᱣᱤᱨᱟᱥᱚᱛ ᱞᱤᱭᱮ ᱠᱷᱟᱲᱟ ᱦᱮ, ᱯᱨᱟᱪᱤᱱᱛᱚᱢ ᱢᱮᱞᱟ ᱦᱮ, ᱤᱥᱠᱤ ᱮᱠ ᱟᱞᱟᱜᱽ ᱠᱷᱩᱵᱥᱩᱨᱛᱤ ᱚᱨ ᱟᱞᱟᱜᱽ ᱦᱤ ᱢᱚᱦᱚᱛᱛᱚ ᱦᱮ᱾ ᱴᱷᱤᱠ ᱜᱮᱭᱟ᱾ ᱟᱨ 1890 3 ᱯᱷᱮᱵᱽᱨᱩᱣᱟᱨᱤ ᱠᱷᱚᱡ ᱱᱚᱣᱟ ᱦᱤᱸᱡᱽᱞᱟᱹ ᱢᱮᱞᱟ ᱫᱚ, ᱩᱱ ᱡᱚᱠᱷᱟᱡ ᱨᱮ ᱛᱚᱛᱠᱟᱞᱤᱱ ᱡᱟᱦᱟᱸᱭ ᱱᱚᱰᱮ ᱯᱚᱫᱟᱫᱷᱤᱠᱟᱨᱤ ᱛᱟᱦᱮᱸ ᱞᱮᱱ ᱨᱚᱵᱟᱨᱴ ᱟᱨ ᱠᱟᱥᱴᱮᱨᱥ, ᱩᱱᱤᱭᱟᱜ ᱜᱷᱟᱹᱲᱤᱡ ᱩᱱᱤᱜᱮ ᱱᱚᱣᱟᱭ ᱮᱛᱚᱦᱚᱵ ᱞᱮᱫᱟ᱾ ᱟᱨ ᱱᱚᱣᱟ ᱨᱮᱭᱟᱜ ᱫᱚ ᱮᱛᱚᱦᱚᱵ ᱜᱮ ᱛᱟᱦᱮᱸ ᱞᱮᱱᱟ ᱠᱤ ᱟᱹᱫᱤᱵᱟᱹᱥᱤ ᱡᱚᱱᱡᱟᱛᱤ ᱦᱚᱲ ᱠᱚ ᱥᱟᱶᱛᱮ ᱪᱮᱫ ᱞᱮᱠᱟ ᱛᱟᱞᱢᱮᱞ ᱵᱮᱱᱟᱣ, ᱩᱱᱠᱩᱣᱟᱜ ᱟᱹᱨᱤᱪᱟᱹᱞᱤ ᱵᱟᱰᱟᱭ ᱵᱩᱡᱽ, ᱟᱨ ᱩᱱᱠᱩᱣᱟᱜ ᱟᱹᱨᱤᱪᱟᱹᱞᱤ ᱟᱨᱦᱚᱸ ᱵᱤᱥᱛᱨᱤᱛ ᱢᱚᱡᱽ ᱨᱩᱯ ᱛᱮ ᱞᱟᱹᱴᱩᱭ ᱞᱟᱹᱜᱤᱫ, ᱞᱟᱦᱟᱭ ᱞᱟᱹᱜᱤᱫ ᱦᱮᱞᱢᱮᱞ ᱞᱮᱠᱟ ᱠᱚ ᱢᱟᱱᱟᱣᱮᱫ ᱛᱟᱦᱮᱱᱟ᱾ ᱪᱮᱫᱟᱜ ᱥᱮ 1855 ᱵᱟᱫ ᱩᱱᱠᱩ ᱠᱚ ᱟᱹᱭᱠᱟᱹᱣ ᱠᱮᱫᱟ ᱠᱤ ᱟᱹᱫᱤᱵᱟᱹᱥᱤ ᱥᱮ ᱥᱟᱱᱛᱷᱟᱞ ᱱᱚᱛᱮᱱ ᱠᱚ ᱱᱚᱝᱠᱟᱱ ᱦᱚᱲ ᱠᱟᱱᱟ ᱠᱚ, ᱡᱟᱦᱟᱸᱭ ᱫᱚ ᱜᱩᱞᱟᱢᱤ ᱨᱮᱭᱟᱜ ᱨᱟᱥᱛᱟ ᱨᱮᱫᱚ ᱵᱟᱢ ᱟᱹᱜᱩ ᱫᱟᱲᱮᱭᱟᱠᱚᱣᱟ᱾ ᱩᱱᱠᱩ ᱥᱟᱶᱛᱮ ᱪᱮᱫ ᱞᱮᱠᱟ ᱛᱟᱞᱢᱮᱞ ᱵᱮᱱᱟᱣ ᱠᱟᱛᱮ ᱞᱟᱦᱟ ᱦᱩᱭᱩᱜᱼᱟ, ᱛᱚᱵᱮ ᱜᱮ ᱩᱱᱠᱩ ᱫᱚ ᱟᱢ ᱥᱟᱶᱛᱮ ᱡᱳᱜᱟᱡᱳᱜᱽ ᱠᱚ ᱛᱟᱦᱮᱸ ᱫᱟᱲᱮᱭᱟᱜᱼᱟ᱾ ᱟᱹᱰᱤ ᱢᱟᱨᱟᱝ ᱡᱤᱛ ᱨᱮᱭᱟᱜ ᱯᱨᱚᱛᱤᱠ ᱠᱟᱱᱟ ᱱᱚᱣᱟ᱾ ᱟᱨ ᱱᱚᱰᱮ ᱡᱟᱦᱟᱸᱭ ᱠᱚ ᱢᱮᱱᱫᱟ, ᱱᱚᱰᱮ ᱫᱚ ᱮᱴᱟᱜ ᱢᱮᱞᱟ ᱞᱮᱠᱟ ᱫᱚ ᱦᱤᱸᱡᱽᱞᱟ ᱫᱚ ᱵᱟᱝ ᱠᱟᱱᱟ᱾ ᱟᱜᱟᱨ ᱨᱤᱭᱮᱞᱤᱴᱤ ᱵᱟᱵᱚᱱ ᱵᱟᱰᱟᱭ ᱠᱷᱟᱡ, ᱟᱭᱢᱟ ᱦᱚᱲ ᱠᱚ ᱟᱹᱣᱲᱤ ᱥᱟᱹᱣᱲᱤ ᱠᱚ ᱠᱚᱢᱮᱱᱴᱟ᱾ ᱟᱹᱣᱲᱤ ᱥᱟᱹᱣᱲᱤ ᱫᱚ ᱵᱟᱝ ᱠᱚᱢᱮᱱᱴ ᱫᱚᱨᱠᱟᱨ᱾ ᱦᱤᱸᱡᱽᱞᱟ ᱨᱮᱭᱟᱜ ᱵᱤᱥᱛᱨᱤᱛ ᱡᱟᱱᱠᱟᱨᱤ ᱦᱟᱛᱟᱣ ᱫᱚᱨᱠᱟᱨ, ᱱᱚᱣᱟ ᱤᱛᱤᱦᱟᱥ, ᱱᱚᱣᱟ ᱨᱮᱭᱟᱜ ᱵᱟᱰᱟᱭ ᱫᱚᱨᱠᱟᱨ᱾ ᱱᱚᱰᱮ ᱱᱤᱛ ᱦᱚᱸ ᱡᱟᱛᱮ ᱯᱨᱳᱜᱨᱟᱢ ᱦᱩᱭᱩᱜ ᱠᱟᱱᱟ, ᱟᱹᱰᱤ ᱢᱚᱡᱽ ᱢᱚᱡᱽ ᱯᱨᱳᱜᱨᱟᱢ ᱦᱩᱭᱩᱜ ᱠᱟᱱᱟ᱾ ᱯᱨᱳᱜᱨᱟᱢ ᱵᱟᱵᱚᱫ ᱫᱚ ᱱᱚᱰᱮ ᱫᱚ ᱠᱟᱛᱷᱟ ᱫᱚ ᱵᱟᱹᱱᱩᱜᱼᱟ᱾ ᱠᱟᱛᱷᱟ ᱫᱚ ᱠᱟᱱᱟ ᱯᱚᱭᱥᱟ ᱵᱟᱝ ᱮᱢ ᱨᱮᱭᱟᱜ᱾ ᱟᱨ ᱡᱟᱦᱤᱨ ᱥᱤ ᱵᱟᱛ ᱠᱟᱱᱟ, ᱯᱚᱭᱥᱟ ᱵᱟᱢ ᱮᱢᱟᱭᱟ ᱡᱟᱦᱟᱸᱭ ᱟᱨᱴᱤᱥᱴ ᱜᱮ, ᱢᱤᱫᱴᱮᱱ ᱯᱨᱳᱜᱨᱟᱢ ᱦᱩᱭᱩᱜ ᱠᱟᱱᱟ, ᱮᱭᱥᱮ ᱢᱟ ᱯᱚᱭᱥᱟ ᱢᱟ ᱟᱹᱰᱤ ᱡᱟᱹᱥᱛᱤ ᱠᱟᱛᱮ ᱠᱷᱚᱨᱪᱟ᱾ ᱞᱮᱠᱤᱱ ᱪᱚᱞᱚ, ᱱᱚᱰᱮ ᱫᱚ ᱮᱱᱦᱚᱸ ᱟᱯᱱᱟᱨᱟᱜ ᱠᱟᱱᱟ, ᱦᱚᱲ ᱦᱚᱯᱚᱱ ᱠᱚ ᱞᱟᱹᱜᱤᱫ ᱥᱮ ᱟᱹᱫᱤᱵᱟᱹᱥᱤ ᱡᱚᱱᱡᱟᱛᱤ ᱨᱮᱭᱟᱜ ᱨᱟᱡᱽᱠᱤᱭᱚ ᱢᱚᱦᱳᱛᱥᱚᱵ ᱠᱚ ᱜᱷᱳᱥᱤᱛ ᱠᱟᱜ ᱛᱮ, ᱟᱨ ᱟᱹᱰᱤ ᱢᱚᱡᱽ ᱡᱚᱛᱚ ᱦᱚᱲ, ᱡᱚᱛᱚ ᱟᱨᱴᱤᱥᱴ ᱠᱚ ᱥᱮ ᱯᱩᱨᱟᱹ ᱟᱰᱮ ᱯᱟᱥᱮ ᱨᱮᱱ ᱦᱚᱲ, ᱦᱤᱸᱡᱽᱞᱟᱹ ᱨᱮᱱ ᱦᱚᱲ, ᱫᱩᱢᱠᱟ ᱨᱮᱱ ᱦᱚᱲ ᱥᱮ ᱯᱩᱨᱟᱹ ᱥᱴᱮᱴ ᱨᱮᱱ ᱦᱚᱲ ᱟᱹᱰᱤ ᱢᱚᱡᱽ ᱜᱚᱲᱚ ᱜᱚᱯᱚᱲᱚ ᱱᱚᱰᱮ ᱧᱟᱢᱚᱜ ᱠᱟᱱᱟ᱾ ᱟᱫᱚ ᱠᱟᱛᱷᱟ ᱫᱚ ᱠᱟᱱᱟ, ᱢᱤᱫᱴᱮᱱ ᱞᱟᱡ ᱜᱮᱫ ᱠᱟᱛᱮ ᱦᱚᱸᱛᱚ ᱡᱟᱦᱟᱸᱭ ᱵᱟᱠᱚ ᱠᱟᱹᱢᱤᱭᱟ, ᱟᱨ ᱚᱱᱠᱟ ᱦᱚᱸ ᱵᱟᱝ ᱧᱟᱢᱚᱜ ᱠᱟᱱᱟ, ᱧᱟᱢᱚᱜ ᱠᱟᱱᱟ, ᱴᱷᱤᱠ ᱜᱮᱭᱟ᱾ ᱚᱱᱟ ᱤᱭᱟᱹᱛᱮ ᱯᱚᱭᱥᱟ ᱠᱚᱭ ᱦᱚᱸ ᱞᱟᱡᱽᱢᱤ ᱜᱮᱭᱟ᱾ ᱟᱨ ᱚᱱᱮ ᱞᱟᱦᱟ ᱨᱮᱦᱚᱸᱧ ᱢᱮᱱ ᱠᱮᱫ ᱞᱮᱠᱟ ᱠᱤ ᱵᱚᱱᱫ ᱠᱟᱨᱱᱮ ᱣᱟᱞᱟ ᱭᱟᱦᱟᱸ ᱠᱳᱭ ᱱᱟᱦᱤᱸ ᱦᱟᱭ᱾ ᱟᱵ ᱡᱟᱦᱟᱸᱭ ᱵᱟᱭ ᱧᱟᱢ ᱮᱫᱟ ᱛᱚ ᱵᱟᱭ ᱪᱟᱞᱟᱜᱼᱟ, ᱢᱮᱞᱟ ᱧᱮᱞᱮ ᱪᱟᱞᱟᱜᱼᱟ ᱦᱟᱸᱜ, ᱡᱟᱹᱱᱤᱡ ᱯᱨᱳᱜᱨᱟᱢ ᱵᱟᱭ ᱯᱨᱳᱜᱨᱟᱢ ᱫᱟᱲᱮᱭᱟᱜᱼᱟ᱾ ᱪᱮᱫᱟᱜ ᱥᱮ ᱵᱮᱜᱚᱨ ᱜᱚᱱᱚᱝ ᱛᱮ ᱯᱨᱳᱜᱨᱟᱢ ᱟᱹᱰᱤ ᱢᱩᱥᱠᱤᱞ ᱜᱮᱭᱟ᱾ ᱟᱢ ᱡᱟᱦᱟᱸᱭ ᱢᱤᱫ ᱵᱟᱨ ᱦᱚᱲ ᱪᱚᱞᱚᱢ ᱡᱟᱦᱟᱸ ᱞᱮᱠᱟᱢ ᱢᱮᱱᱮᱡᱽ ᱠᱮᱫᱟ, ᱞᱮᱠᱤᱱ ᱡᱟᱦᱟᱸᱭ ᱟᱨᱴᱤᱥᱴ ᱠᱚ ᱦᱤᱡᱩᱜ ᱛᱟᱢᱟ ᱟᱢ ᱨᱮᱱ, ᱟᱢ ᱥᱟᱶᱛᱮ ᱡᱟᱦᱟᱸᱭ ᱟᱨᱦᱚᱸ ᱢᱤᱭᱩᱡᱤᱥᱤᱭᱟᱱ ᱠᱚ ᱛᱟᱦᱮᱱᱟ, ᱩᱱᱠᱩ ᱚᱠᱟ ᱠᱷᱚᱡ ᱠᱚ ᱦᱤᱡᱩᱜᱼᱟ, ᱩᱱᱠᱩ ᱟᱠᱚᱣᱟᱜ ᱤᱱᱥᱴᱨᱩᱢᱮᱱᱴ ᱠᱚ ᱛᱟᱦᱮᱱ ᱛᱟᱠᱚᱣᱟ, ᱡᱷᱟᱹᱞ ᱡᱷᱟᱹᱞ ᱠᱷᱚᱡ ᱠᱚ ᱦᱤᱡᱩᱜᱼᱟ᱾ ᱩᱱᱤ ᱦᱤᱡᱩᱜ ᱪᱟᱞᱟᱜ ᱵᱷᱟᱲᱟ, ᱱᱚᱰᱮᱱᱤᱡ ᱵᱟᱝ ᱠᱟᱱᱟᱭ ᱫᱩᱢᱠᱟ ᱨᱮᱱ, ᱛᱚ ᱛᱟᱦᱮᱱ ᱵᱷᱟᱲᱟ, ᱢᱟᱱᱮ ᱢᱤᱫᱴᱮᱱ ᱨᱚᱲ ᱨᱮᱭᱟᱜ ᱢᱚᱛᱞᱚᱵ ᱯᱚᱭᱥᱟ ᱠᱷᱚᱨᱪᱟᱜ ᱠᱟᱱᱟ᱾ ᱟᱨ ᱚᱱᱟ ᱯᱚᱭᱥᱟ ᱚᱠᱟ ᱠᱷᱚᱡ ᱠᱚ ᱧᱟᱢᱟ? ᱚᱱᱟ ᱛᱮᱜᱮ ᱱᱚᱣᱟ ᱠᱚᱭ ᱞᱟᱡᱽᱢᱤ ᱠᱟᱱᱟ᱾ ᱟᱨ ᱚᱱᱟᱛᱮ ᱱᱚᱣᱟ ᱫᱚᱢ ᱫᱚ ᱟᱭᱢᱟ ᱟᱨᱴᱤᱥᱴ ᱠᱚᱞᱮ ᱢᱮᱱ ᱠᱟᱫᱟ ᱠᱤ ᱯᱨᱳᱜᱨᱟᱢ ᱵᱟᱞᱮ ᱯᱨᱳᱜᱨᱟᱢᱟ᱾ ᱣᱮᱥᱮ ᱢᱮᱞᱟ ᱫᱚ 21 ᱛᱟᱹᱨᱤᱠᱷ ᱠᱷᱚᱡ 28 ᱛᱟᱹᱨᱤᱠᱷ ᱠᱟᱱᱟ, ᱴᱷᱤᱠ ᱜᱮᱭᱟ᱾ ᱞᱮᱠᱤᱱ ᱦᱟᱸ, ᱯᱚᱭᱥᱟ ᱵᱟᱝ ᱧᱟᱢᱚᱜ ᱠᱷᱟᱡ ᱫᱚ ᱵᱟᱝᱜᱮ ᱯᱨᱳᱜᱨᱟᱢ ᱦᱩᱭᱩᱜᱼᱟ, ᱚᱱᱟ ᱫᱚ ᱱᱤᱥᱪᱤᱛ ᱜᱮᱭᱟ᱾ ᱟᱨ ᱠᱟᱛᱷᱟ ᱫᱚ ᱠᱟᱱᱟ, ᱱᱚᱰᱮ ᱡᱟᱭᱜᱟ ᱨᱮ ᱯᱮ ᱦᱤᱡᱩᱜ ᱠᱷᱟᱡ ᱢᱤᱫᱴᱮᱱ ᱵᱚᱱ ᱧᱮᱞᱟ, ᱱᱚᱰᱮ ᱯᱮᱱᱴᱤᱝ ᱯᱨᱚᱛᱤᱭᱳᱜᱤᱛᱟ ᱦᱩᱭᱩᱜᱼᱟ, ᱛᱤᱨᱟᱱᱫᱟᱡᱤ ᱯᱨᱚᱛᱤᱭᱳᱜᱤᱛᱟ ᱦᱩᱭᱩᱜᱼᱟ, ᱮᱢᱟᱱ ᱛᱮᱭᱟᱜ ᱠᱷᱮᱞ ᱠᱚ, ᱦᱟᱨᱮᱠ, ᱥᱟᱭᱠᱮᱞ ᱨᱮᱥ ᱢᱮᱱᱟᱜᱼᱟ, ᱫᱟᱹᱲ ᱢᱮᱱᱟᱜᱼᱟ, ᱠᱟᱵᱟᱰᱤ ᱢᱮᱱᱟᱜᱼᱟ, ᱠᱷᱳ ᱠᱷᱳ ᱢᱮᱱᱟᱜᱼᱟ, ᱪᱮᱫ ᱠᱚ ᱢᱮᱛᱟᱜᱼᱟ, ᱵᱷᱚᱞᱤᱵᱚᱞ ᱢᱮᱱᱟᱜᱼᱟ, ᱢᱚᱛᱞᱚᱵ ᱟᱭᱢᱟ ᱨᱚᱠᱚᱢ ᱚᱱᱠᱟ ᱜᱟᱛᱮ ᱨᱮᱭᱟᱜ ᱢᱮᱱᱟᱜᱼᱟ ᱡᱤᱱᱤᱥ ᱠᱚ, ᱠᱷᱮᱞ ᱠᱚ, ᱠᱤ ᱱᱚᱰᱮ ᱟᱹᱰᱤ ᱢᱚᱡᱽ ᱦᱩᱭᱩᱜ ᱠᱟᱱᱟ ᱡᱚᱛᱚ ᱠᱤᱪᱷᱩ ᱜᱮ᱾ ᱞᱮᱠᱤᱱ ᱱᱚᱣᱟ ᱫᱚᱧ ᱞᱟᱹᱭ ᱠᱮᱫᱟ, ᱱᱚᱣᱟ ᱢᱤᱫ ᱢᱮᱞᱟ ᱨᱮᱭᱟᱜ ᱢᱤᱫᱴᱮᱱ ᱤᱛᱤᱦᱟᱥ, ᱪᱮ ᱢᱮᱞᱟ ᱪᱮᱫ ᱞᱟᱹᱜᱤᱫ ᱠᱚ ᱠᱚᱨᱟᱣ ᱦᱚᱪᱚᱭᱮᱫ ᱛᱟᱦᱮᱱᱟ, ᱱᱚᱰᱮ ᱠᱷᱚᱱ ᱪᱮᱫ ᱞᱟᱹᱜᱤᱫ ᱱᱚᱣᱟ ᱪᱟᱞᱟᱣ ᱤᱫᱤᱜ ᱠᱟᱱᱟ᱾ ᱚᱱᱟᱛᱮ ᱢᱮᱞᱟ ᱵᱟᱵᱚᱫ ᱵᱟᱹᱲᱤᱡ ᱟᱸᱡᱚᱢ ᱫᱚ ᱤᱧ ᱦᱚᱸ ᱡᱟᱦᱟᱱᱟᱜ ᱵᱟᱝ ᱥᱟᱱᱟᱭᱮᱫᱤᱧᱟ, ᱟᱨ ᱡᱟᱦᱟᱸᱭ ᱵᱚᱱ ᱨᱚᱲᱮᱫ ᱠᱟᱱ ᱠᱷᱟᱱ ᱢᱮᱞᱟ ᱵᱟᱵᱚᱫ ᱫᱚ ᱵᱟᱵᱚᱱ ᱨᱚᱲ ᱢᱟ᱾ ᱟᱭᱢᱟ ᱱᱮᱛᱟᱨ ᱟᱹᱰᱤ ᱢᱚᱡᱽ ᱦᱩᱭ ᱠᱟᱱᱟ, ᱟᱨ ᱟᱭᱢᱟ ᱡᱤᱱᱤᱥ ᱱᱮᱛᱟᱨ ᱢᱚᱡᱽ ᱤᱫᱤᱜ ᱠᱟᱱᱟ ᱫᱷᱤᱨᱮ ᱫᱷᱤᱨᱮ ᱡᱚᱛᱚ ᱦᱚᱲᱟᱜ ᱜᱚᱲᱚ ᱛᱮ᱾ ᱱᱚᱣᱟ ᱫᱚ ᱢᱮᱞᱟ ᱵᱟᱵᱚᱫ ᱤᱧ ᱨᱚᱲᱮᱫ ᱛᱟᱦᱮᱱᱟ᱾ ᱟᱨ ᱤᱧ ᱡᱟᱛᱮ ᱱᱚᱣᱟ ᱫᱩᱠ ᱢᱮᱱᱟᱜᱼᱟ ᱯᱨᱚᱠᱚᱴ ᱫᱟᱹᱧ, ᱚᱱᱟ ᱫᱚ ᱠᱟᱱᱟ ᱠᱤ ᱯᱚᱭᱥᱟ ᱵᱟᱝ ᱧᱟᱢ ᱞᱟᱹᱜᱤᱫ ᱛᱮ᱾ ᱟᱨ ᱪᱮᱫᱟᱜ ᱥᱮ ᱠᱟᱹᱦᱤ ᱱᱟ ᱠᱟᱹᱦᱤ ᱱᱚᱣᱟ ᱨᱮᱭᱟᱜ ᱩᱫᱽᱫᱮᱥ ᱜᱮ ᱟᱹᱫᱤᱵᱟᱹᱥᱤ ᱠᱟᱨᱤᱠᱨᱚᱢ ᱨᱮᱭᱟᱜ ᱥᱮ ᱥᱚᱝᱥᱠᱨᱤᱛᱤ ᱨᱮᱭᱟᱜ, ᱟᱹᱨᱤᱪᱟᱹᱞᱤ ᱨᱮᱭᱟᱜ ᱥᱚᱝᱵᱚᱨᱫᱷᱚᱱ, ᱥᱚᱝᱨᱚᱠᱷᱚᱱ ᱞᱟᱹᱜᱤᱫ ᱠᱟᱱᱟ᱾ ᱢᱟᱱᱮ ᱫᱚ ᱢᱮᱱ ᱠᱮᱭᱟ, ᱡᱮᱢᱚᱱ ᱱᱚᱰᱮ ᱦᱚᱲ ᱦᱚᱯᱚᱱ ᱠᱚ ᱦᱤᱡᱩᱜ ᱠᱟᱱᱟ, ᱟᱠᱚᱣᱟᱜ ᱮᱱᱮᱡ ᱥᱮᱨᱮᱧ ᱠᱚ ᱩᱫᱩᱜ ᱵᱚᱱ ᱠᱟᱱᱟ, ᱡᱟᱦᱟᱸᱭ ᱦᱚᱲ ᱵᱟᱠᱚ ᱵᱟᱰᱟᱭᱟ ᱩᱱᱠᱩ ᱦᱚᱲ ᱥᱚᱸᱜᱮᱢ ᱜᱟᱞᱢᱟᱨᱟᱣ ᱫᱟᱲᱮᱭᱟᱜᱼᱟ, ᱧᱟᱯᱟᱢ ᱫᱟᱲᱮᱭᱟᱜᱼᱟᱢ᱾ ᱪᱟᱫᱚᱨ ᱵᱟᱸᱫᱟᱹᱱᱤ ᱦᱩᱭᱱᱟ, ᱫᱚᱱ ᱦᱩᱭᱱᱟ, ᱞᱟᱜᱽᱲᱮ ᱦᱩᱭᱱᱟ, ᱨᱤᱸᱡᱟᱹ ᱦᱩᱭᱱᱟ, ᱢᱟᱛᱣᱟᱨ ᱦᱩᱭᱱᱟ, ᱠᱟᱨᱟᱢ ᱦᱩᱭᱱᱟ, ᱰᱟᱱᱴᱟ ᱦᱩᱭᱱᱟ, ᱱᱚᱣᱟ ᱠᱚ ᱥᱮᱨᱮᱧ ᱚᱸᱰᱮᱢ ᱮᱱᱮᱡ ᱦᱚᱸᱢ ᱧᱮᱞ ᱫᱟᱲᱮᱭᱟᱜᱼᱟ, ᱥᱮᱨᱮᱧ ᱦᱚᱸᱢ ᱧᱮᱞ ᱫᱟᱲᱮᱭᱟᱜᱼᱟ, ᱨᱮᱠᱚᱨᱰ ᱫᱟᱲᱮᱭᱟᱜᱼᱟᱢ, ᱪᱮᱫ ᱫᱟᱲᱮᱭᱟᱜᱼᱟᱢ᱾ ᱛᱚ ᱟᱹᱰᱤ ᱢᱟᱨᱟᱝ ᱢᱤᱫᱴᱮᱱ ᱯᱞᱮᱴᱯᱷᱚᱨᱢ ᱠᱟᱱ ᱜᱮᱭᱟ, ᱱᱚᱣᱟ ᱫᱚ ᱢᱟᱱᱟᱣ ᱦᱩᱭᱩᱜᱼᱟ᱾ ᱞᱮᱠᱤᱱ ᱦᱮᱸ, ᱡᱮᱢᱚᱱ ᱯᱚᱭᱥᱟ ᱴᱟᱭᱤᱢᱞᱤ ᱠᱚ ᱧᱟᱢ ᱢᱟ, ᱪᱚᱞᱚ ᱱᱚᱣᱟ ᱫᱚ ᱤᱧ ᱵᱟᱹᱧ ᱪᱮᱠᱟᱭᱮᱫᱟ, ᱡᱩᱫᱟᱹ ᱠᱟᱛᱷᱟ ᱠᱟᱱᱟ᱾ ᱟᱜᱟᱨ ᱡᱟᱦᱟᱸᱭ ᱠᱚᱠᱚ ᱪᱮᱠᱟᱭᱮᱫ ᱠᱟᱱ ᱠᱷᱟᱡ, ᱡᱮᱢᱚᱱ ᱯᱚᱭᱥᱟ ᱩᱱᱠᱩ ᱢᱚᱡᱽ ᱛᱮᱠᱚ ᱧᱟᱢ ᱢᱟ ᱟᱨ ᱢᱮᱞᱟ ᱢᱚᱡᱽ ᱛᱮ ᱪᱟᱞᱟᱜ ᱢᱟ᱾ ᱪᱮᱫᱟᱜ ᱥᱮ ᱩᱱᱠᱩ ᱯᱚᱭᱥᱟ ᱵᱟᱠᱚ ᱧᱟᱢ ᱠᱷᱟᱱ ᱦᱤᱡᱩᱜ ᱫᱟᱨᱟᱢ, ᱪᱚᱞᱚ ᱤᱧ ᱛᱮᱦᱮᱧ ᱵᱟᱹᱜᱤ ᱠᱮᱫᱟ, ᱦᱤᱡᱩᱜ ᱠᱟᱱ ᱫᱟᱨᱟᱢ ᱨᱮ ᱩᱱᱤ ᱦᱚᱸᱭ ᱵᱟᱹᱜᱤᱭᱟ᱾ ᱟᱨ ᱵᱟᱹᱜᱤ, ᱟᱨ ᱡᱟᱦᱟᱸᱭ ᱚᱱᱠᱟᱱ ᱚᱱᱠᱟᱱ ᱦᱚᱲ ᱠᱚ ᱵᱟᱹᱜᱤ ᱞᱮᱠᱷᱟᱡ, ᱡᱟᱦᱟᱸᱭ ᱫᱚ ᱤᱧᱟᱹᱜ ᱜᱮ ᱵᱟᱹᱧ ᱢᱮᱱᱫᱟ, ᱫᱟᱫᱟ ᱛᱟᱠᱚ ᱦᱚᱸ ᱵᱟᱹᱧ ᱢᱮᱱᱫᱟ, ᱟᱨᱦᱚᱸ ᱦᱚᱲ ᱡᱟᱦᱟᱸᱭ ᱠᱚ ᱩᱫᱩᱜ ᱵᱚᱱ ᱠᱟᱱᱟ, ᱛᱟᱭᱚᱢ ᱫᱟᱨᱟᱢ ᱡᱟᱹᱨᱩᱲ ᱛᱷᱚᱲᱤ ᱠᱟᱱᱟ ᱤᱧ ᱜᱮ ᱢᱩᱪᱟᱹᱫ ᱦᱟᱹᱵᱤᱧ ᱛᱟᱦᱮᱱᱟ᱾ आने वाला कल में कोई और आएगा, कोई और बेहतर तरीके से काम करेगा। ᱞᱮᱠᱤᱱ ᱩᱱᱤ ᱦᱚᱸ ᱛᱟᱭᱚᱢ ᱫᱟᱨᱟᱢ ᱚᱱᱠᱟ ᱜᱮᱢ ᱥᱟᱭᱤᱰᱚᱜᱼᱟᱭ, ᱵᱟᱭ ᱧᱟᱢ ᱞᱮᱠᱷᱟᱡ᱾ ᱚᱱᱮᱧ ᱢᱮᱱ ᱠᱮᱫ ᱞᱮᱠᱟ, ᱞᱟᱡ ᱜᱮᱫ ᱠᱟᱛᱮ ᱫᱚ ᱚᱠᱚᱭ ᱦᱚᱸ ᱡᱟᱦᱟᱱᱟᱜ ᱵᱟᱠᱚ ᱠᱟᱹᱢᱤᱭᱟ᱾ ᱛᱚ ᱚᱱᱠᱟ ᱠᱚ ᱚᱪᱚᱜ ᱤᱫᱤᱜᱼᱟ, ᱛᱟᱭᱚᱢ ᱫᱟᱨᱟᱢ ᱚᱠᱚᱭ ᱱᱚᱣᱟ ᱨᱟᱹᱠᱷᱤ ᱡᱚᱜᱟᱣ ᱞᱟᱹᱜᱤᱫ ᱚᱠᱚᱭ ᱠᱟᱹᱢᱤᱭᱟᱭ? ᱴᱷᱤᱠ ᱜᱮᱭᱟ, ᱟᱭᱢᱟ ᱟᱨᱴᱤᱥᱴ ᱢᱮᱱᱟᱜ ᱠᱚᱣᱟ, ᱦᱳᱥᱴᱮᱞ ᱠᱚᱨᱮᱱ ᱟᱭᱢᱟ ᱜᱤᱫᱽᱨᱟᱹ ᱢᱮᱱᱟᱜ ᱠᱚᱣᱟ ᱡᱟᱦᱟᱸᱭ ᱫᱚ ᱯᱚᱭᱥᱟ ᱵᱟᱠᱚ ᱧᱟᱢ ᱠᱟᱫᱟ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ᱾ ᱟᱨᱴᱤᱥᱴ ᱟᱭᱢᱟ ᱢᱮᱱᱟᱜ ᱠᱚᱣᱟ ᱡᱟᱦᱟᱸᱭ ᱫᱚ ᱯᱚᱭᱥᱟ ᱵᱟᱠᱚ ᱧᱟᱢ ᱠᱟᱫᱟ᱾ ᱮᱢᱟᱱ ᱛᱮᱭᱟᱜ ᱴᱨᱟᱭᱵᱟᱞ ᱢᱤᱭᱩᱡᱤᱭᱟᱢ ᱠᱚ ᱛᱟᱦᱮᱸ ᱞᱮᱱᱟ, ᱢᱤᱭᱩᱡᱤᱭᱟᱢ ᱠᱚ ᱨᱮᱭᱟᱜ ᱯᱚᱭᱥᱟ ᱠᱚ ᱵᱟᱝ ᱧᱟᱢ ᱠᱟᱱᱟ᱾ ᱟᱨ ᱮᱢᱟᱱ ᱛᱮᱭᱟᱜ ᱟᱭᱢᱟ ᱠᱤᱪᱷᱩ ᱨᱮᱭᱟᱜ ᱯᱚᱭᱥᱟ ᱵᱟᱝ ᱧᱟᱢᱚᱜ ᱠᱟᱱᱟ᱾ ᱞᱮᱠᱤᱱ ᱟᱨᱦᱚᱸ ᱢᱤᱫᱴᱮᱱ ᱪᱤᱡᱽ, ᱡᱟᱦᱟᱸ ᱞᱟᱹᱴᱩ ᱞᱟᱹᱴᱩ ᱚᱱᱟ ᱴᱮᱱᱴ ᱠᱚ, ᱞᱟᱭᱤᱴ ᱠᱚ, ᱡᱟᱦᱟᱸᱭ ᱫᱚ ᱢᱟᱱᱮ ᱥᱤᱫᱷᱟᱹ ᱡᱟᱦᱟᱸ ᱨᱮᱭᱟᱜ ᱫᱚ ᱤᱭᱟᱹ ᱦᱩᱭᱩᱜ ᱠᱟᱱ, ᱴᱮᱱᱰᱟᱨ ᱦᱩᱭᱩᱜ ᱠᱟᱱ, ᱴᱮᱱᱰᱟᱨ ᱠᱚᱣᱟᱜ ᱫᱚ ᱯᱨᱚᱯᱟᱨ ᱟᱸᱡᱚᱢᱚᱜ ᱠᱟᱱᱟ, ᱴᱮᱱᱰᱟᱨ ᱠᱚᱣᱟᱜ ᱫᱚ ᱯᱨᱚᱯᱟᱨ ᱧᱟᱢᱚᱜ ᱠᱟᱱᱟ᱾ ᱛᱚ ᱵᱷᱟᱭ, ᱡᱟᱵ ᱞᱟᱠᱷ ᱞᱟᱠᱷ ᱴᱟᱠᱟ ᱣᱟᱞᱟ ᱦᱚᱲᱮᱢ ᱮᱢ ᱫᱟᱲᱮᱭᱟᱠᱚᱣᱟ, ᱛᱚ ᱡᱟᱦᱟᱸᱭ 15,000, 20,000, 30,000, 40,000 ᱛᱟᱦᱮᱱ ᱠᱟᱱ, ᱩᱱᱤ ᱪᱮᱫᱟᱜ ᱵᱟᱢ ᱮᱢ ᱫᱟᱲᱮᱭᱟᱭ ᱠᱟᱱᱟ? ᱛᱚ ᱠᱟᱹᱦᱤ ᱱᱟ ᱠᱟᱹᱦᱤ ᱟᱵᱚ ᱛᱟᱞᱟ ᱨᱮᱦᱚᱸ ᱛᱟᱞᱢᱮᱞ ᱵᱟᱹᱱᱩᱜᱼᱟ᱾ ᱟᱨ ᱢᱚᱡᱽ ᱛᱮ ᱥᱟᱶᱛᱮ ᱵᱟᱵᱚᱱ ᱨᱚᱲᱮᱫ ᱠᱟᱱᱛᱮ᱾ ᱟᱭᱢᱟ ᱦᱚᱲ ᱠᱚ ᱨᱚᱲᱮᱫ ᱛᱟᱦᱮᱱᱟ, "ᱤᱱᱟᱹᱜ ᱫᱤᱱ ᱪᱮᱫ ᱯᱮ ᱪᱤᱠᱟ ᱠᱮᱫᱟ?" ᱛᱚ ᱤᱧ ᱞᱟᱹᱭ ᱟᱵᱚᱱ ᱠᱟᱱᱟ, ᱟᱭᱢᱟ ᱫᱚᱢ ᱠᱟᱛᱷᱟ ᱦᱩᱭ ᱠᱟᱱᱟ, ᱨᱚᱯᱚᱲ ᱵᱟᱲᱟ ᱦᱩᱭ ᱠᱟᱱᱟ, ᱠᱩᱪ ᱠᱩᱪ ᱵᱚᱭᱦᱟ ᱠᱚ ᱪᱟᱞᱟᱣ ᱦᱚᱸ ᱪᱟᱞᱟᱣ ᱵᱟᱲᱟ ᱦᱩᱭ ᱞᱮᱱᱟ᱾ ᱟᱨ ᱮᱭᱥᱟ ᱛᱷᱚᱲᱮ ᱠᱟᱱᱟ ᱠᱤ ᱠᱩᱪ ᱟᱵ ᱡᱤᱱᱤᱥ ᱠᱟᱱᱟ, ᱡᱮᱥᱮ ᱱᱚᱰᱮᱢ ᱯᱨᱳᱜᱨᱟᱢ ᱠᱮᱫᱟ, ᱟᱨ ᱯᱩᱨᱟ ᱥᱟᱞ ᱤᱧ ᱫᱚ ᱱᱤᱭᱟᱹ ᱨᱮᱜᱮ ᱞᱟᱜᱟ ᱦᱩᱣᱟᱧ ᱛᱟᱦᱮᱱᱟ ᱠᱤ ᱯᱚᱭᱥᱟ ᱪᱟᱜ ᱵᱟᱭ ᱮᱢᱟᱫᱤᱧᱟ᱾ ᱢᱤᱫ ᱫᱚᱢᱤᱧ ᱠᱩᱞᱤ ᱠᱮᱫᱮᱭᱟ, "ᱪᱚᱞᱚ ᱠᱤ ᱵᱟᱝ, ᱵᱟᱝ, ᱦᱤᱡᱩᱜ ᱞᱟᱦᱟᱛᱮ ᱧᱟᱢᱚᱜᱼᱟ᱾" ᱟᱨ ᱢᱤᱫ ᱫᱚᱢᱤᱧ ᱠᱩᱞᱤ ᱠᱮᱫᱮᱭᱟ, "ᱦᱮᱸ, ᱱᱤᱱᱟᱹᱜ ᱛᱟᱹᱨᱤᱠᱷ ᱛᱮ ᱧᱟᱢᱚᱜᱼᱟ᱾" ᱟᱨᱮ, ᱚᱱᱠᱟ ᱮᱭᱥᱮ ᱛᱚ ᱥᱟᱨᱴᱤᱯᱷᱤᱠᱮᱴ ᱛᱷᱚᱲᱮ ᱤᱭᱟᱹ ᱨᱮᱫᱚ, ᱠᱟᱜᱚᱡᱽ ᱨᱮᱫᱚ ᱛᱷᱚᱲᱮ ᱚᱞ ᱦᱚᱪᱚ ᱠᱟᱫᱤᱧᱟ ᱠᱤ ᱡᱟᱱᱮ ᱢᱟᱱᱮ, ᱡᱮ ᱵᱚᱞᱮ ᱠᱤ ᱦᱤᱸᱡᱽᱞᱟᱹᱢ ᱯᱨᱳᱜᱨᱟᱢ ᱠᱮᱫ ᱠᱷᱟᱡ ᱛᱚ ᱵᱟᱨ ᱫᱚᱢ ᱚᱯᱷᱤᱥ ᱨᱮᱭᱟᱜ ᱪᱚᱠᱠᱚᱨ ᱠᱟᱴᱟᱣ ᱦᱩᱭᱩᱜᱼᱟ, ᱟᱨ ᱯᱮ ᱫᱚᱢ ᱫᱚ, ᱯᱮ ᱫᱚᱢ ᱜᱟᱞᱢᱟᱨᱟᱜ ᱦᱩᱭᱩᱜᱼᱟ᱾ ᱚᱱᱠᱟ ᱫᱚ ᱵᱟᱹᱱᱩᱜᱼᱟ᱾ ᱯᱨᱳᱜᱨᱟᱢ ᱠᱮᱫᱟᱢ, ᱟᱭᱟᱜ ᱨᱮᱥᱯᱚᱱᱥᱤᱵᱤᱞᱤᱴᱤ ᱡᱟᱦᱟᱸᱭ ᱠᱟᱞᱟᱠᱟᱨᱮ ᱱᱤᱵᱷᱟᱹᱣ ᱫᱟ, ᱟᱭᱟᱜ ᱨᱮᱥᱯᱚᱱᱥᱤᱵᱤᱞᱤᱴᱤ ᱡᱟᱦᱟᱸᱭ ᱟᱛᱳ ᱦᱚᱲ ᱥᱮ ᱡᱟᱦᱟᱸᱭ ᱜᱮ ᱚᱸᱰᱮ ᱡᱟᱦᱟᱸ ᱦᱤᱥᱟᱹᱵ ᱨᱮᱜᱮ ᱟᱭᱟᱜ ᱵᱷᱟᱜᱤᱫᱟᱨᱤ ᱱᱤᱵᱷᱟᱹᱣᱮᱫ ᱠᱟᱱ, ᱩᱱᱤ ᱚᱸᱰᱮ ᱡᱚᱵᱮ ᱱᱤᱵᱷᱟᱹᱣ ᱫᱟ, ᱛᱚ ᱡᱟᱦᱟᱸᱭ ᱢᱮᱱ ᱠᱳᱨ ᱠᱟᱱᱮ, ᱴᱷᱤᱠ ᱜᱮᱭᱟ᱾ ᱟᱨ ᱵᱟᱨ ᱵᱟᱨ ᱨᱮ ᱪᱮᱫᱟᱜ ᱠᱤ ᱡᱚᱛᱚ ᱦᱚᱲ ᱟᱹᱣᱲᱤ ᱫᱳᱥ ᱮᱢ ᱦᱚᱸ ᱵᱟᱝ ᱠᱟᱱᱟ᱾ ᱱᱚᱰᱮ ᱠᱟᱱᱟ ᱡᱟᱦᱟᱸᱭ ᱤᱱᱪᱟᱨᱡᱽ ᱠᱟᱱᱟᱭ ᱵᱷᱟᱭ, ᱡᱟᱦᱟᱸᱭ ᱫᱚ ᱯᱚᱭᱥᱟ ᱴᱟᱠᱟ ᱨᱮᱭᱟᱜ ᱱᱚᱣᱟ ᱨᱮᱱᱟᱜ ᱟᱭ ᱵᱮᱭ ᱨᱮᱭᱟᱜ ᱠᱷᱚᱨᱪᱟᱭ ᱧᱮᱞᱮᱫ ᱠᱟᱱ, ᱩᱱᱠᱩ ᱠᱚ ᱫᱳᱥᱤ ᱠᱟᱱᱟ᱾ ᱟᱨ ᱠᱟᱛᱷᱟ ᱠᱟᱱᱟ, ᱯᱤᱪᱷᱞᱮ ᱵᱟᱨ ᱦᱚᱸ ᱪᱮᱫ ᱞᱮᱠᱟᱭᱮᱱᱟ ᱠᱤ ᱡᱮᱥᱮ ᱡᱟᱦᱟᱸᱭ ᱜᱮ ᱚᱫᱷᱤᱠᱟᱨᱤ ᱠᱚᱠᱚ ᱦᱤᱡᱩᱜ ᱠᱟᱱᱟ, ᱩᱱᱠᱩ ᱠᱚ ᱪᱤᱠᱟᱹᱜ ᱠᱟᱱᱟ, ᱯᱤᱪᱷᱞᱮ ᱵᱟᱨ ᱢᱤᱫᱴᱮᱱ ᱱᱟᱭᱟ ᱯᱚᱫᱟᱫᱷᱤᱠᱟᱨᱤ ᱦᱮᱡ ᱞᱮᱱᱟ, ᱩᱱᱤ ᱫᱚ ᱯᱨᱚᱥᱤᱠᱪᱷᱩ ᱨᱮᱭ ᱛᱟᱦᱮᱸ ᱞᱮᱱᱟ, ᱯᱨᱚᱥᱤᱠᱪᱷᱩ ᱨᱮᱭ ᱛᱟᱦᱮᱸ ᱞᱮᱱᱟ᱾ ᱟᱨ ᱡᱟᱵᱮ ᱦᱮᱡ ᱮᱱᱟ ᱛᱚ ᱩᱱᱤ ᱥᱤᱫᱷᱟᱹ ᱥᱤᱫᱷᱟᱹ ᱱᱚᱰᱮᱱᱟᱜ ᱯᱨᱚᱵᱷᱟᱨ ᱠᱚ ᱮᱢᱟᱫᱮᱭᱟ, ᱯᱨᱚᱵᱷᱟᱨ ᱮᱢ ᱠᱟᱛᱮ ᱥᱤᱫᱷᱟᱹ ᱠᱚ ᱢᱮᱛᱟᱫᱮᱭᱟ, "ᱦᱤᱸᱡᱽᱞᱟᱹ ᱢᱮᱞᱟ ᱫᱚ ᱟᱢᱟᱜ ᱫᱮᱠᱷ ᱨᱮᱠᱷ ᱨᱮ ᱦᱩᱭᱩᱜᱼᱟ᱾" ᱤᱧᱤᱧ ᱢᱮᱱᱫᱟ ᱴᱷᱤᱠ ᱜᱮᱭᱟ, ᱩᱱᱤ ᱫᱚ ᱯᱨᱚᱥᱤᱠᱪᱷᱩ ᱠᱟᱱᱟᱭ, ᱩᱱᱤ ᱫᱚ ᱵᱟᱭ ᱵᱟᱰᱟᱭ ᱠᱟᱱᱟ᱾ ᱟᱢ ᱱᱚᱰᱮ ᱡᱟᱦᱟᱸᱭ 1 ᱥᱟᱞ 2 ᱥᱟᱞ ᱠᱷᱚᱱ ᱢᱮᱱᱟᱢᱟ, ᱡᱟᱦᱟᱸᱭ ᱯᱚᱫᱟᱫᱷᱤᱠᱟᱨᱤ, ᱡᱮᱥᱮ ᱱᱚᱰᱮ ᱠᱚ ᱢᱮᱱᱟ ᱱᱚᱰᱮ ᱫᱚ ᱥᱚᱪᱤᱵᱽ ᱫᱚ SDO ᱠᱟᱱᱟᱭ, ᱩᱱᱤᱭᱟᱜ ᱫᱮᱠᱷ ᱨᱮᱜᱮ ᱡᱚᱛᱚ ᱠᱚ ᱦᱩᱭᱩᱜᱼᱟ᱾ ᱛᱚ ᱡᱟᱦᱟᱸᱭ ᱜᱮ ᱱᱟᱣᱟ SDO ᱦᱮᱡ ᱮᱱᱟ, ᱩᱱᱤ ᱮᱢ ᱜᱚᱫ ᱫᱮᱭᱟ, ᱟᱨᱦᱚᱸ ᱯᱨᱚᱥᱤᱠᱪᱷᱩ ᱪᱟᱵᱟᱭᱮᱱ ᱛᱮ ᱩᱱᱤ ᱫᱚ ᱚᱪᱚᱜ ᱮᱱᱟ, ᱟᱨᱦᱚᱸ ᱢᱟᱨᱮ ᱮ ᱦᱮᱡ ᱮᱱᱟ᱾ ᱱᱚᱣᱟ ᱫᱚ ᱢᱟᱱᱮ ᱥᱴᱳᱨᱤ ᱫᱚ ᱱᱚᱣᱟ ᱠᱟᱱᱟ᱾ ᱛᱚ ᱡᱟᱦᱟᱸᱭ ᱵᱟᱰᱟᱭ ᱜᱮ ᱵᱟᱭ ᱵᱟᱰᱟᱭ ᱚᱸᱰᱮᱱᱟᱜ ᱤᱛᱤᱦᱟᱥ, ᱚᱸᱰᱮᱱᱟᱜ ᱪᱮᱫ ᱞᱮᱠᱟ ᱦᱩᱭᱩᱜᱼᱟ, ᱱᱤᱭᱚᱢ ᱪᱮᱫ ᱞᱮᱠᱟ ᱠᱟᱱᱟ, ᱪᱮᱫ ᱫᱷᱟᱨᱟ ᱛᱮ ᱦᱩᱭᱩᱜ ᱠᱟᱱᱟ, ᱚᱠᱚᱭ ᱚᱠᱚᱭ ᱠᱚᱠᱚ ᱪᱤᱠᱟ ᱦᱚᱪᱚᱭᱮᱫᱟ, ᱛᱚ ᱨᱤᱭᱮᱞᱤᱴᱤ ᱵᱟᱛ ᱠᱟᱱᱟ, ᱤᱱᱴᱟᱨᱮᱥᱴ ᱵᱟᱠᱚ ᱦᱟᱛᱟᱣᱟ ᱤᱱᱟᱹ ᱤᱭᱟᱹ ᱨᱮ᱾ ᱛᱚ ᱚᱱᱟ ᱛᱮᱜᱮ ᱤᱧᱟᱹᱜ ᱢᱮᱱ ᱛᱟᱦᱮᱸ ᱞᱮᱱᱟ ᱠᱤ ᱡᱮᱢᱚᱱ ᱱᱚᱣᱟ ᱫᱚᱢ ᱦᱩᱭᱩᱜ ᱠᱷᱟᱡ ᱢᱚᱡᱽ ᱛᱮ ᱦᱩᱭᱩᱜ ᱢᱟ, ᱟᱨ ᱡᱟᱛᱮ ᱜᱮ ᱯᱚᱭᱥᱟ ᱵᱟᱠᱚ ᱧᱟᱢ ᱠᱟᱫᱟ, ᱩᱱᱠᱩᱣᱟᱜ ᱯᱚᱭᱥᱟ ᱡᱮᱢᱚᱱ ᱯᱨᱚᱯᱟᱨ ᱧᱟᱢᱚᱜ ᱢᱟ, ᱠᱤᱭᱩᱸᱠᱤ ᱡᱚᱛᱚ ᱦᱚᱲ ᱵᱚᱱ ᱠᱷᱚᱡᱚᱜ ᱠᱟᱱᱟ ᱠᱤ ᱱᱚᱣᱟ ᱢᱚᱡᱽ ᱛᱮ ᱦᱩᱭᱩᱜ ᱢᱟ᱾ ᱡᱚᱛᱚ ᱦᱚᱲ ᱵᱚᱱ ᱠᱷᱚᱡᱚᱜ ᱠᱟᱱᱟ᱾ ᱡᱚᱛᱚ ᱦᱚᱲ ᱵᱚᱱ ᱠᱷᱚᱡᱚᱜ ᱠᱟᱱᱟ, ᱟᱨ ᱚᱠᱚᱭ ᱦᱚᱸ ᱵᱟᱵᱚᱱ ᱠᱷᱚᱡᱚᱜ ᱠᱟᱱᱟ ᱠᱤ ᱦᱤᱸᱡᱽᱞᱟᱹ ᱢᱮᱞᱟ ᱵᱟᱝ ᱦᱩᱭᱩᱜ᱾ ᱦᱩᱭᱩᱜ, ᱟᱨ ᱢᱚᱡᱽ ᱛᱮ ᱦᱩᱭᱩᱜ᱾ ᱡᱟᱦᱟᱱᱟᱜ ᱚᱱᱟ ᱨᱮᱱᱟᱜ ᱢᱩᱠᱷᱭᱚ ᱩᱫᱽᱫᱮᱥ ᱠᱟᱱᱟ, ᱚᱱᱟ ᱩᱫᱽᱫᱮᱥ ᱨᱮᱱᱟᱜ ᱯᱩᱨᱛᱤ ᱦᱚᱸ ᱦᱩᱭᱩᱜ ᱢᱟ᱾ ᱢᱤᱫᱴᱮᱱ ᱠᱟᱞᱟᱠᱟᱨ ᱦᱚᱸ ᱵᱟᱠᱚ ᱟᱹᱲᱤᱥᱚᱜ ᱢᱟ᱾ ᱢᱤᱢᱤᱫ ᱠᱟᱹᱢᱤ ᱦᱚᱲ ᱡᱟᱦᱟᱸᱭ ᱱᱚᱣᱟ ᱨᱮ ᱮᱠ ᱮᱠ ᱭᱳᱜᱽᱫᱟᱱ ᱠᱚ ᱮᱢ ᱫᱟ, ᱰᱮᱜ ᱠᱷᱚᱡ ᱰᱮᱜ, ᱢᱤᱫᱴᱮᱱ ᱡᱚᱜ ᱣᱟᱞᱟ ᱠᱷᱚᱡ ᱞᱮᱠᱟᱨ ᱢᱤᱫᱴᱮᱱ ᱞᱟᱹᱴᱩ ᱠᱟᱹᱢᱤ ᱣᱟᱞᱟ ᱦᱟᱹᱵᱤᱡ, ᱡᱚᱛᱚ ᱦᱚᱲ ᱱᱚᱣᱟ ᱨᱮ ᱥᱚᱢᱟᱱ ᱵᱷᱟᱜᱤᱫᱟᱨᱤ ᱢᱮᱱᱟᱜᱼᱟ᱾ ᱡᱚᱛᱚ ᱦᱚᱲ ᱥᱚᱢᱟᱱ ᱵᱷᱟᱜᱤᱫᱟᱨᱤ ᱨᱮ ᱥᱚᱢᱟᱱ ᱢᱚᱦᱚᱛᱛᱚ ᱠᱚ ᱧᱟᱢ, ᱚᱱᱠᱟᱜᱮ ᱫᱩᱞᱟᱹᱲ ᱦᱚᱸᱠᱚ ᱧᱟᱢ, ᱟᱠᱚᱣᱟᱜ ᱢᱮᱦᱱᱚᱛᱟᱱᱟ ᱦᱚᱸᱠᱚ ᱧᱟᱢ, ᱟᱨ ᱢᱚᱡᱽ ᱛᱮ ᱱᱚᱣᱟ ᱨᱮᱠᱚ ᱯᱟᱨᱴᱤᱥᱤᱯᱮᱴ ᱫᱟᱲᱮᱭᱟᱜ ᱢᱟ᱾ ᱡᱚᱦᱟᱨ, ᱟᱹᱰᱤ ᱥᱟᱨᱦᱟᱣ᱾